ᱤᱧᱟᱹᱜ ᱧᱩᱛᱩᱢ ᱯᱷᱤᱞᱤᱯ ᱦᱮᱢᱵᱨᱚᱢ᱾ ᱟᱹᱛᱩ? ᱢᱩᱱᱤᱨᱟᱢᱵᱟᱲᱤ᱾ ᱟᱞᱮ ᱫᱚ ᱤᱧ ᱵᱟᱵᱟᱭ ᱟᱫ ᱠᱟᱱᱟ, ᱵᱟᱡᱟᱨ ᱨᱮ ᱪᱟᱞᱟᱣ ᱞᱮᱱᱟ, ᱵᱟᱡᱟᱨ ᱢᱮᱱᱛᱮ ᱵᱟᱡᱟᱨ ᱠᱷᱚᱱ ᱜᱮ ᱵᱟᱭ ᱨᱩᱣᱟᱹᱲ ᱠᱟᱱᱟ᱾ ᱟᱢ ᱵᱟᱵᱟᱣᱟᱜ ᱧᱩᱛᱩᱢ? ᱥᱚᱛᱤᱱ ᱦᱮᱢᱵᱨᱚᱢ᱾ ᱛᱤᱥ ᱨᱮ ᱟᱫ ᱠᱟᱱᱟ? 3 ᱛᱟᱹᱨᱤᱠᱷ᱾ ᱪᱮᱫ ᱞᱮᱠᱟᱛᱮ ᱟᱫ ᱮᱱᱟ? ᱟᱞᱮ ᱦᱚᱸ ᱵᱟᱞᱮ ᱵᱟᱰᱟᱭᱟ᱾ ᱵᱟᱡᱟᱨ ᱨᱮ ᱪᱟᱞᱟᱣ ᱞᱮᱱᱟ, ᱵᱟᱡᱟᱨ ᱠᱷᱚᱱ ᱜᱮ ᱵᱟᱭ ᱨᱩᱣᱟᱹᱲ ᱠᱟᱱᱟ᱾ ᱱᱚᱜᱼᱚᱭ ᱦᱟᱯᱛᱟ ᱜᱮᱞᱮ ᱥᱮᱸᱫᱽᱨᱟ ᱠᱷᱩᱞᱟᱹᱣ ᱠᱮᱫᱮᱭᱟ, ᱵᱟᱞᱮ ᱧᱟᱢ ᱠᱮᱫᱟ ᱩᱱᱤ ᱫᱚ᱾ ᱟᱫᱚ ᱱᱚᱣᱟ ᱪᱮᱛᱟᱱ ᱨᱮ ᱡᱟᱦᱟᱸ ᱯᱩᱞᱤᱥ ᱤᱱᱯᱷᱚᱨᱢᱮᱥᱚᱱ ᱮᱢ ᱠᱟᱜ ᱠᱚᱣᱟ ᱥᱮ ᱵᱟᱝ? ᱮᱢ ᱠᱟᱫᱟᱞᱮ᱾ ᱚᱠᱟᱨᱮ? ᱨᱟᱱᱤᱜᱷᱟᱴ ᱨᱮ᱾ ᱤᱧᱟᱹᱜ ᱧᱩᱛᱩᱢ ᱫᱚ ᱯᱨᱚᱫᱷᱟᱱ ᱦᱮᱢᱵᱨᱚᱢ᱾ ᱟᱹᱛᱩ? ᱢᱩᱢᱤᱨᱟᱢᱵᱟᱲᱤ᱾ ᱦᱮᱸ, ᱟᱯᱮ ᱪᱮᱫ ᱦᱩᱭ ᱠᱟᱱᱟ? ᱦᱩᱭ ᱫᱚ ᱤᱧ ᱫᱟᱫᱟᱭ ᱟᱫ ᱟᱠᱟᱱᱟ᱾ ᱪᱤᱞᱤ ᱧᱩᱛᱩᱢ ᱩᱱᱤ ᱫᱚ? ᱥᱩᱛᱤᱱ ᱦᱮᱢᱵᱨᱚᱢ᱾ ᱵᱚᱭᱚᱥ? ᱵᱚᱭᱚᱥ 39, 49, 50᱾ ᱤᱱᱠᱟ ᱦᱩᱭᱩᱜᱼᱟ᱾ ᱦᱮᱸ, ᱤᱱᱠᱟ᱾ ᱚᱠᱟ ᱠᱷᱚᱱᱟᱜ ᱟᱫ ᱮᱱᱟ? ᱵᱟᱡᱟᱨ ᱦᱮᱡ ᱞᱮᱱᱟ, ᱵᱟᱡᱟᱨ ᱥᱮᱫ ᱠᱷᱚᱱ ᱜᱮ ᱚᱲᱟᱜ ᱛᱮ ᱵᱟᱭ ᱨᱩᱣᱟᱹᱲ ᱪᱟᱞᱟᱣ ᱞᱮᱱᱟ᱾ ᱫᱤᱱ ᱨᱮ? ᱦᱮᱸ, ᱫᱤᱱ ᱨᱮᱜᱮ᱾ ᱟᱫᱚ ᱚᱠᱟ ᱠᱚᱨᱮ ᱥᱮᱸᱫᱽᱨᱟ ᱠᱮᱫᱮᱭᱟ? ᱥᱮᱸᱫᱽᱨᱟ ᱫᱚ ᱜᱚᱴᱟ ᱞᱮ ᱥᱮᱸᱫᱽᱨᱟ ᱠᱮᱫᱮᱭᱟ, ᱱᱤᱡᱮᱨᱮᱱ ᱚᱱᱠᱟ ᱯᱮᱲᱟ ᱠᱚᱴᱷᱮᱡ, ᱟᱨ ᱵᱟᱡᱟᱨ ᱠᱚᱨᱮ ᱦᱚᱸ ᱟᱞᱮ ᱫᱚᱞᱮ ᱢᱮᱱᱫᱟ ᱚᱠᱟ ᱠᱚᱨᱮ ᱯᱟᱥᱮᱡ ᱢᱮᱱᱟᱭ ᱠᱷᱟᱡ ᱫᱚ, ᱮᱱᱦᱚᱸ ᱫᱟᱬᱟ ᱫᱚ ᱜᱚᱴᱟ ᱞᱮ ᱫᱟᱬᱟ ᱠᱮᱫᱟ, ᱵᱚᱲᱯᱮᱴᱟ ᱦᱟᱹᱨᱤᱡ ᱞᱮ ᱥᱮᱸᱫᱽᱨᱟ ᱠᱮᱫᱮᱭᱟ᱾ ᱟᱫᱚ ᱟᱞᱮ ᱫᱚ ᱵᱟᱞᱮ ᱧᱟᱢ ᱫᱟᱲᱮᱭᱟᱭ ᱠᱟᱱ᱾ ᱟᱫᱚ ᱚᱱᱟ ᱤᱭᱟᱹ ᱛᱮᱜᱮ ᱱᱚᱣᱟ ᱟᱥᱟᱢ ᱯᱷᱳᱠᱟᱥ ᱪᱮᱱᱮᱞ ᱦᱚᱛᱮ ᱛᱮ ᱯᱟᱥᱮᱡ ᱧᱟᱢ ᱞᱮᱱᱠᱷᱟᱡ, ᱴᱤᱵᱷᱤ ᱪᱮᱱᱮᱞ ᱟᱨᱫᱟᱥ ᱫᱟ ᱡᱟᱛᱮ ᱡᱟᱦᱟᱸᱭ ᱠᱚ ᱡᱟᱦᱟᱸ ᱠᱚᱨᱮ ᱠᱚ ᱧᱮᱞ ᱛᱤᱭᱳᱜ ᱞᱮᱠᱷᱟᱡ ᱡᱟᱛᱮ ᱠᱚ ᱯᱷᱳᱱ ᱱᱟᱢᱵᱟᱨ ᱞᱮ ᱮᱢᱟ ᱱᱚᱣᱟ ᱨᱮ, ᱟᱨ ᱡᱟᱛᱮ ᱡᱳᱜᱟᱡᱳᱜᱽ ᱠᱚ ᱦᱟᱛᱟᱣᱟ, ᱡᱟᱦᱟᱸᱭ ᱧᱮᱞ ᱞᱮᱠᱷᱟᱡ ᱡᱟᱛᱮ ᱠᱚ ᱯᱷᱳᱱ ᱟᱞᱮ᱾ ᱟᱨ ᱱᱚᱣᱟ ᱵᱟᱵᱚᱫ ᱨᱮ ᱯᱩᱞᱤᱥ ᱴᱷᱮᱱ ᱡᱟᱹᱱᱩᱱᱤ ᱠᱚ ᱤᱱᱯᱷᱚᱨᱢᱮᱥᱚᱱ ᱯᱮ ᱮᱢ ᱠᱟᱜ ᱠᱚᱣᱟ? ᱦᱮᱸ, ᱮᱢ ᱠᱟᱜᱼᱟ ᱞᱮ᱾ ᱟᱫᱚ ᱞᱟᱦᱟ ᱫᱚ ᱵᱟᱞᱮ ᱮᱢ ᱠᱟᱜᱼᱟ, ᱟᱞᱮ ᱦᱚᱸ ᱟᱫ ᱫᱚ ᱟᱭᱢᱟ ᱫᱤᱱ ᱨᱮᱜᱮ ᱟᱫ ᱠᱟᱱᱟ᱾ ᱟᱫᱚ ᱟᱞᱮ ᱦᱚᱸᱞᱮ ᱢᱮᱱᱮᱫ ᱛᱟᱦᱮᱱᱟ ᱯᱟᱥᱮᱡ ᱵᱚᱱ ᱧᱟᱢᱮᱭᱟ ᱱᱤᱭᱟᱹ ᱠᱚᱨᱮ ᱜᱮ, ᱧᱟᱢᱟ᱾ ᱟᱫᱚ ᱥᱮᱸᱫᱽᱨᱟ ᱛᱮ ᱥᱮᱸᱫᱽᱨᱟ ᱞᱟᱸᱜᱟᱭᱮᱱ ᱠᱷᱟᱡ ᱢᱟ ᱛᱟᱭᱚᱢ ᱛᱮ ᱩᱯᱟᱹᱭ ᱵᱟᱹᱱᱩᱜᱼᱟ, ᱛᱟᱭᱚᱢ ᱛᱮᱞᱮ ᱮᱢ ᱠᱮᱫᱟ ᱯᱩᱞᱤᱥ ᱴᱷᱮᱱ᱾ ᱦᱮᱸ, ᱩᱱᱤᱭᱟᱜ ᱪᱮᱦᱨᱟ ᱢᱩᱴᱷᱟᱹᱱ, ᱨᱚᱝ ᱨᱩᱯ, ᱰᱨᱮᱥ ᱠᱚ ᱪᱮᱫ ᱠᱚ, ᱪᱮᱫ ᱞᱮᱠᱟ ᱦᱮᱱᱟᱜ ᱛᱟᱭᱟ? ᱜᱚᱧᱡᱤ ᱦᱚᱨᱚᱜ ᱠᱟᱜᱼᱟ, ᱚᱱᱠᱟ ᱥᱯᱳᱨᱴᱤᱝ ᱜᱚᱞ ᱜᱮᱛᱟᱭᱟ, ᱟᱨ ᱯᱟᱹᱧᱪᱤ ᱰᱮᱸᱜᱟᱣ ᱠᱟᱜᱼᱟ᱾ ᱯᱟᱹᱧᱪᱤ ᱰᱮᱸᱜᱟ ᱫᱚ ᱥᱟᱥᱟᱝ ᱜᱮᱛᱟᱭᱟ᱾ ᱥᱟᱨᱴ ᱠᱚ? ᱥᱟᱨᱴ ᱫᱚ ᱵᱟᱹᱱᱩᱜᱼᱟ, ᱚᱱᱟ ᱥᱯᱳᱨᱴᱤᱝ ᱜᱚᱧᱡᱤ ᱢᱚᱛᱚᱡ᱾ ᱟᱨ ᱩᱥᱩᱞ ᱛᱤᱱᱟᱹᱜ ᱜᱟᱱ? ᱩᱥᱩᱞ 5 ᱯᱷᱩᱴ ᱜᱟᱱ ᱦᱩᱭᱩᱜᱼᱟ᱾ ᱫᱤᱥᱚᱢ ᱦᱚᱲ ᱴᱷᱮᱱ ᱫᱚ ᱤᱧ ᱫᱚ ᱱᱚᱣᱟ ᱜᱮ ᱟᱨᱫᱟᱥ ᱤᱧ ᱫᱚᱦᱚᱭᱮᱫᱟ, ᱡᱟᱛᱮ ᱡᱟᱦᱟᱸ ᱠᱚᱨᱮ ᱠᱚ ᱧᱮᱞ ᱛᱤᱭᱳᱜ ᱞᱮᱠᱷᱟᱡ, ᱡᱟᱛᱮ ᱠᱚ ᱱᱚᱣᱟ ᱨᱮ ᱯᱷᱳᱱ ᱱᱟᱢᱵᱟᱨ ᱮᱢᱟ, ᱟᱨ ᱚᱱᱟ ᱡᱟᱛᱮ ᱠᱚ ᱩᱱᱠᱩ ᱠᱚ ᱯᱷᱳᱱ ᱟᱨ ᱠᱚ ᱵᱟᱲᱟᱭ ᱦᱚᱪᱚ ᱞᱮ᱾ ᱱᱟᱢᱵᱟᱨ ᱛᱤᱱᱟᱹᱜ? ᱱᱟᱢᱵᱟᱨ ᱫᱚ, ᱤᱧᱟᱹᱜ ᱱᱟᱢᱵᱟᱨ ᱫᱚ 8133097984᱾ ᱤᱧᱟᱹᱜ ᱫᱚ ᱢᱚᱝᱜᱚᱞ ᱥᱤᱝ ᱦᱮᱢᱵᱨᱚᱢ᱾ ᱢᱚᱝᱜᱚᱞ ᱥᱤᱝ ᱦᱮᱢᱵᱨᱚᱢ᱾ ᱤᱧ ᱫᱚ ᱡᱟᱦᱟᱸ ᱫᱚ ᱵᱟᱝ, ᱪᱟᱞᱟᱣᱮᱱ 3 ᱛᱟᱹᱨᱤᱠᱷ ᱢᱟᱥ ᱨᱮᱱᱟᱜ ᱟᱞᱮ ᱨᱮᱱ ᱠᱚᱲᱟ ᱪᱩᱱᱤ ᱦᱮᱢᱵᱨᱚᱢ ᱵᱟᱡᱟᱨ ᱦᱮᱡ ᱢᱮᱱᱛᱮ ᱦᱮᱡ ᱞᱮᱱᱟ᱾ ᱢᱮᱱᱠᱷᱟᱡ ᱮᱢᱟᱱ ᱫᱤᱱ ᱫᱚ ᱨᱳᱡᱽ ᱫᱟᱜ ᱠᱟᱱ ᱛᱟᱦᱮᱱᱟ, ᱦᱟᱱᱠᱩ ᱱᱟᱠᱩ ᱴᱷᱮᱡ ᱯᱮᱲᱟ ᱦᱚᱲᱚᱜ ᱠᱟᱛᱮ᱾ ᱢᱮᱱᱠᱷᱟᱡ ᱛᱮᱦᱮᱧ ᱩᱱᱤ ᱫᱚ ᱚᱲᱟᱜ ᱛᱮᱜᱮ ᱵᱟᱭ ᱨᱩᱣᱟᱹᱲ ᱥᱮᱱ ᱠᱟᱱᱟ᱾ ᱢᱮᱱᱠᱷᱟᱱ ᱟᱞᱮ ᱞᱮ ᱥᱮᱸᱫᱽᱨᱟ ᱠᱮᱫᱮᱭᱟᱞᱮ, ᱟᱞᱮ ᱯᱨᱟᱭ 3 ᱛᱟᱹᱨᱤᱠᱷ ᱠᱷᱚᱱ ᱞᱮ ᱥᱮᱸᱫᱽᱨᱟ ᱵᱟᱲᱟ ᱠᱮᱫᱮᱭᱟ ᱦᱟᱱᱟ ᱱᱟᱛᱮ ᱨᱮ᱾ ᱢᱮᱱᱠᱷᱟᱱ ᱩᱱᱤᱭᱟᱜ ᱪᱟᱸᱫ ᱵᱟᱞᱮ ᱧᱟᱢ ᱫᱟᱲᱮᱭᱟᱜ ᱠᱟᱱᱟ᱾ ᱟᱨ ᱜᱚᱴᱟ ᱜᱟᱰᱟ ᱠᱚᱞᱮ ᱧᱮᱞ ᱠᱮᱫᱟ, ᱜᱟᱰᱟ ᱠᱚᱨᱮ ᱰᱟᱦᱟᱨ ᱠᱚᱞᱮ ᱧᱮᱞ ᱠᱮᱫᱟ, ᱧᱮᱞ ᱠᱟᱛᱮ ᱱᱤᱭᱟᱹ ᱴᱚᱴᱷᱟ ᱨᱮᱫᱚ ᱵᱟᱞᱮ ᱧᱟᱢ ᱫᱟᱲᱮ ᱠᱟᱫᱟ᱾ ᱚᱱᱟᱛᱮ ᱟᱞᱮ ᱞᱮ ᱟᱥᱚᱜ ᱠᱟᱱᱟ ᱡᱮᱢᱚᱱ ᱩᱱᱤ ᱡᱟᱦᱟᱸ ᱨᱮᱜᱮ ᱢᱮᱱᱟᱭ, ᱱᱚᱣᱟ ᱱᱚᱢᱵᱚᱨ ᱞᱮ ᱮᱢᱚᱜ ᱠᱟᱱᱟ, ᱡᱮᱢᱚᱱ ᱱᱚᱣᱟ ᱱᱚᱢᱵᱚᱨ ᱧᱟᱢ ᱠᱟᱛᱮ ᱡᱮᱢᱚᱱ ᱠᱚ ᱟᱨ ᱛᱤᱱᱟᱹᱜ ᱠᱟᱱᱟ ᱱᱟᱢᱵᱟᱨ ᱨᱮ? 8134834423. ᱦᱮᱸ, ᱯᱩᱞᱤᱥ ᱴᱷᱮᱱ ᱱᱚᱣᱟ ᱵᱟᱵᱚᱛ ᱨᱮ ᱮᱢ ᱠᱟᱫᱟ᱾ ᱚᱠᱟ ᱨᱮᱭᱟᱜ ᱛᱷᱟᱱᱟ ᱨᱮᱯᱮ ᱮᱢ ᱠᱟᱜᱼᱟ? ᱨᱩᱱᱤᱠᱟᱴᱟ᱾ ᱦᱮᱸ, ᱛᱤᱥ ᱨᱮᱯᱮ ᱮᱢ ᱠᱟᱜᱼᱟ? 10 ᱛᱟᱹᱨᱤᱠᱷ᱾ ᱦᱚᱲ ᱥᱚᱸᱜᱮ ᱡᱟᱦᱟᱱᱟᱜ ᱚᱱᱠᱟᱱ ᱠᱟᱹᱡᱤ ᱢᱟᱹᱡᱤ ᱦᱮᱱᱟᱜ ᱵᱟᱹᱱᱩᱜ ᱛᱟᱭᱟ? ᱢᱮᱱᱠᱷᱟᱱ ᱛᱷᱚᱲᱟ ᱵᱚᱦᱚᱜ ᱵᱟᱹᱲᱤᱡ ᱧᱚᱜ ᱛᱟᱭᱟ᱾ ᱛᱚ, ᱟᱹᱰᱤ ᱵᱚᱦᱚᱜ ᱵᱟᱹᱲᱤᱡ ᱫᱚ ᱵᱚᱞᱮ ᱵᱟᱝ ᱜᱮᱭᱟ, ᱦᱚᱲ ᱠᱚ ᱞᱟᱹᱲᱦᱟᱹᱭ ᱡᱷᱚᱜᱽᱲᱟ ᱵᱟᱹᱱᱩᱜ ᱛᱟᱭᱟ, ᱥᱮᱸᱫᱽᱨᱟ ᱵᱟᱲᱟᱭᱟ ᱟᱹᱣᱲᱤ ᱜᱮ᱾ ᱵᱟᱭ ᱫᱤᱥᱟᱹᱭᱟ ᱦᱤᱡᱩᱜ ᱪᱟᱞᱟᱜ, ᱚᱲᱟᱜ ᱵᱟᱜᱟᱜ ᱜᱮᱭᱟ᱾ ᱩᱢᱮᱨ ᱛᱤᱱᱟᱹᱜ ᱜᱟᱱ? 49, 39, 49᱾